ᱤᱭᱩᱴᱩᱵᱽ ᱨᱮᱱ ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱜᱟᱞᱢᱟᱨᱟᱣᱟ ᱡᱩᱨᱤ ᱠᱟᱹᱛᱷᱤ ᱨᱮᱱ ᱜᱟᱭᱟᱱ ᱨᱮᱱᱟᱜ ᱟᱠᱷᱲᱟ ᱱᱟᱢᱵᱟᱨ 27, ᱢᱮᱱᱫᱚ 27᱾ 27, ᱱᱚᱰᱮ ᱵᱚᱱ ᱧᱮᱞ ᱮᱫᱟ ᱪᱟᱸᱫᱟᱱ ᱥᱟᱶ ᱢᱟᱞᱟ ᱫᱚᱭ ᱩᱰᱩᱠ ᱪᱟᱞᱟᱜ ᱠᱟᱱᱟ᱾ ᱩᱱ ᱡᱚᱠᱷᱚᱡ ᱨᱮᱱᱟᱜ ᱡᱟᱦᱟᱸ ᱪᱤᱛᱟᱹᱨ ᱥᱮ ᱜᱟᱭᱟᱱ ᱨᱮᱱᱟᱜ ᱡᱟᱦᱟᱸ ᱯᱟᱴ, ᱚᱱᱟ ᱵᱚᱱ ᱜᱟᱞᱢᱟᱨᱟᱣᱟ᱾ ᱪᱟᱸᱫᱟᱱ: ᱢᱟᱞᱟ, ᱤᱧᱟᱹᱜ ᱢᱤᱫᱴᱟᱝ ᱠᱟᱛᱷᱟ ᱢᱮᱱᱟᱜᱼᱟ᱾ ᱢᱟᱞᱟ: ᱪᱮᱫ ᱠᱟᱛᱷᱟ? ᱪᱟᱸᱫᱟᱱ: ᱟᱯᱮ ᱫᱚ ᱠᱤᱥᱟᱹᱬ ᱦᱚᱲ, ᱟᱢ ᱤᱧ ᱥᱚᱸᱜᱮᱢ ᱩᱰᱩᱠ ᱪᱟᱞᱟᱜ ᱠᱷᱟᱱ ᱦᱚᱲ ᱵᱮᱥ ᱵᱟᱝ ᱠᱚ ᱢᱮᱛᱟᱢᱟ᱾ ᱫᱤᱥᱚᱢ ᱦᱚᱲ ᱵᱟᱝ ᱵᱟᱹᱲᱤᱡ ᱠᱚ ᱢᱚᱱᱮ ᱢᱮᱭᱟ᱾ ᱚᱱᱟᱛᱮ ᱟᱢ ᱫᱚ ᱟᱯᱮ ᱚᱲᱟᱜ ᱜᱮ ᱨᱩᱣᱟᱹᱲ ᱪᱟᱞᱟᱜ ᱢᱮ᱾ ᱤᱱᱟᱹ ᱯᱚᱨᱮ ᱢᱟᱞᱟ ᱢᱮᱱᱮᱫ ᱠᱟᱱᱟᱭ ᱡᱮ ᱢᱟᱞᱟ ᱪᱮᱫ ᱞᱮᱫᱟᱭ, ᱜᱟᱛᱮ ᱫᱤᱥᱚᱢ ᱦᱚᱲ ᱪᱮᱫ ᱠᱚ ᱢᱮᱱᱟ, ᱥᱟᱶᱛᱟ ᱨᱤᱱ ᱦᱚᱲ ᱪᱮᱫ ᱠᱚ ᱢᱮᱱᱟ, ᱟᱢ ᱱᱤᱭᱟᱹ ᱜᱮ ᱤᱧ, ᱟᱞᱟᱝ ᱱᱤᱭᱟᱹ ᱜᱮ ᱜᱷᱟᱨᱚᱸᱡᱽ, ᱜᱷᱟᱨᱚᱸᱡᱽ ᱱᱤᱭᱟᱹ ᱜᱮ ᱟᱹᱛᱩ, ᱟᱨ ᱟᱹᱛᱩ ᱱᱤᱭᱟᱹ ᱜᱮ ᱫᱤᱥᱚᱢ᱾ ᱡᱟᱦᱟᱸ ᱫᱤᱥᱚᱢ ᱨᱮ, ᱡᱟᱦᱟᱸ ᱥᱟᱶᱛᱟ ᱨᱮ, ᱡᱟᱦᱟᱸ ᱡᱟᱹᱛ ᱨᱮ ᱦᱩᱰᱤᱧ ᱢᱟᱨᱟᱝ ᱨᱮᱱᱟᱜ ᱠᱟᱛᱷᱟ ᱢᱮᱱᱟᱜᱼᱟ, ᱨᱮᱸᱜᱮᱡ ᱠᱤᱥᱟᱹᱬ ᱨᱮᱱᱟᱜ ᱦᱤᱨᱠᱟᱹ ᱢᱮᱱᱟᱜᱼᱟ, ᱚᱱᱟ ᱫᱤᱥᱚᱢ, ᱚᱱᱟ ᱥᱟᱶᱛᱟ ᱛᱤᱥ ᱦᱚᱸ ᱵᱟᱝ ᱦᱟᱨᱟ ᱨᱟᱠᱟᱵ ᱫᱟᱲᱮᱭᱟᱜᱼᱟ᱾ ᱡᱟᱦᱟᱸ ᱨᱮ ᱯᱮᱲᱟ ᱨᱮᱱᱟᱜ ᱠᱟᱛᱷᱟ, ᱡᱟᱦᱟᱸ ᱨᱮ ᱫᱩᱞᱟᱹᱲ ᱨᱮᱱᱟᱜ ᱠᱟᱛᱷᱟ, ᱚᱸᱰᱮ ᱫᱚ ᱯᱮᱲᱟ ᱟᱨ ᱵᱟᱹᱭᱨᱤ ᱨᱮᱵᱮᱱ ᱵᱟᱛᱟᱵ ᱠᱟᱛᱮᱫ ᱢᱤᱞᱟᱹᱣᱟ ᱫᱩᱞᱟᱹᱲ ᱥᱟᱨᱥᱟᱜᱼᱟ᱾ ᱚᱸᱰᱮ ᱫᱚ ᱦᱟᱨᱟ ᱥᱮᱬᱟ ᱫᱟᱨᱮ ᱰᱟᱹᱨ ᱨᱮ ᱦᱩᱰᱤᱧ ᱵᱩᱫᱟᱹ ᱱᱟᱹᱲᱤ ᱦᱚᱸ ᱡᱷᱟᱢᱯᱟ ᱠᱟᱛᱮᱫ ᱜᱮᱭ ᱞᱟᱦᱟᱜᱼᱟ᱾ ᱛᱟᱨᱯᱚᱨᱮ ᱪᱟᱸᱫᱟᱱ ᱪᱮᱫ ᱮ ᱢᱮᱱᱮᱫ ᱠᱟᱱᱟ? ᱪᱟᱸᱫᱟᱱᱮ ᱢᱮᱱᱫᱟᱭ, ᱟᱢ ᱵᱟᱢ ᱵᱩᱡᱟᱜ ᱠᱟᱱᱟ, ᱟᱨ ᱪᱮᱫ ᱤᱧ ᱢᱮᱱᱟ? ᱫᱮᱞᱟᱝ ᱛᱚᱵᱮ ᱢᱟᱞᱟ, ᱦᱳᱭ ᱫᱮᱞᱟᱝ᱾ ᱛᱮᱦᱮᱧ ᱟᱜᱷᱟᱲ ᱵᱚᱸᱜᱟ ᱟᱢᱵᱟᱵᱟᱹᱥᱭᱟᱹ ᱧᱩᱛᱟᱹᱛ ᱥᱮᱨᱢᱟ ᱨᱮ ᱢᱤᱫ ᱵᱟᱨ ᱤᱯᱤᱞ ᱜᱮ ᱢᱤᱫ ᱢᱤᱫ ᱠᱚ ᱡᱩᱞᱩᱜ ᱠᱟᱱᱟ᱾ ᱤᱠᱷᱟᱹᱱ ᱱᱩᱠᱩ ᱦᱚᱸ ᱟᱪᱠᱟ ᱜᱮᱠᱚ ᱡᱩᱞᱩᱜ ᱥᱮᱸᱜᱮᱞ ᱥᱟᱨ ᱞᱮᱠᱟ ᱠᱚ ᱪᱷᱚᱱᱴᱚᱞᱚᱜ ᱠᱟᱱᱟ᱾ ᱛᱟᱹᱨᱩᱵ ᱯᱷᱟᱠᱨᱟᱵ ᱟᱸᱡᱚᱢᱮᱱᱟ᱾ ᱟᱭᱩ ᱜᱚᱢᱠᱮ, ᱟᱹᱰᱤ ᱥᱟᱺᱜᱤᱧ ᱢᱟᱨᱟᱝ ᱟᱭᱛᱟᱱ ᱵᱩᱨᱩ ᱥᱚᱸᱜᱷᱟᱨᱮ ᱠᱩᱞ ᱦᱩᱠᱨᱟᱹᱵ ᱟᱸᱡᱚᱢᱮᱱᱟ᱾ ᱪᱟᱸᱫᱟᱱᱮ ᱢᱮᱱᱮᱫ ᱠᱟᱱᱟ, ᱟᱞᱚᱢ ᱫᱷᱟᱫᱚᱥᱚᱜᱼᱟ, ᱟᱞᱚᱢ ᱟᱥᱟᱫᱚᱜᱼᱟ, ᱡᱤᱣᱤ ᱠᱮᱴᱮᱡ ᱠᱟᱛᱮ ᱢᱚᱱᱮ ᱢᱩᱨᱠᱷᱟᱹᱭ ᱠᱟᱛᱮᱫ ᱠᱟᱹᱢᱤᱨᱮ ᱟᱬᱜᱚᱱ ᱢᱮ᱾ ᱨᱟᱹᱥᱠᱟᱹ ᱫᱚᱨᱭᱟ ᱨᱮ ᱟᱬᱜᱚ ᱞᱮᱱᱠᱷᱟᱱ ᱱᱚᱝᱠᱟ ᱜᱮ ᱵᱩᱡᱷᱟᱹᱜᱼᱟ᱾ ᱢᱟᱞᱟ, ᱜᱚᱢᱠᱮ ᱫᱮᱞᱟᱝ᱾ ᱥᱟᱺᱜᱤᱧ ᱨᱮ ᱦᱤᱡᱩᱜ ᱡᱤᱦᱩ ᱪᱮᱬᱮᱭᱟᱜ ᱨᱟᱜ ᱥᱟᱰᱮ ᱟᱸᱡᱚᱢᱮᱱᱟ᱾ ᱥᱮᱛᱟᱜᱚᱜ ᱠᱟᱱᱟ, ᱯᱟᱪᱷᱮ ᱡᱟᱦᱟᱱ ᱠᱚ ᱦᱤᱡᱩᱜ ᱠᱟᱱᱟ᱾ ᱟᱞᱟᱝ ᱦᱚᱸ ᱫᱮᱞᱟᱝ᱾ ᱪᱟᱸᱫᱟᱱ, ᱦᱳᱭ ᱫᱮᱞᱟᱝ, ᱫᱮᱞᱟᱝ᱾ ᱛᱚ ᱱᱩᱠᱤᱱ ᱢᱩᱫᱽᱨᱮ ᱪᱤᱠᱟᱹᱭᱮᱱᱟᱠᱤᱱ, ᱚᱰᱚᱠ ᱠᱟᱱᱟ ᱠᱤᱱ, ᱛᱮᱠᱤᱱ ᱪᱟᱞᱟᱜ ᱠᱟᱱᱟ᱾ ᱛᱚ ᱵᱤᱨ ᱨᱮᱠᱤᱱ ᱵᱚᱞᱚ ᱟᱠᱟᱱᱟ᱾ ᱛᱚ ᱵᱤᱨ ᱵᱤᱨ ᱛᱮᱠᱤᱱ ᱪᱟᱞᱟᱜ ᱠᱟᱱᱟ ᱪᱟᱸᱫᱟᱱ ᱟᱨ ᱢᱟᱞᱟ᱾ ᱛᱚ ᱱᱚᱰᱮ ᱡᱚᱠᱷᱚᱱ ᱪᱟᱸᱫᱟᱱ ᱟᱨ ᱢᱟᱞᱟᱣᱟᱜ ᱡᱟᱦᱟᱸ ᱜᱟᱞᱢᱟᱨᱟᱣ ᱠᱟᱛᱷᱟ ᱞᱮᱠᱟᱛᱮ ᱡᱚᱠᱷᱚᱱ ᱪᱟᱸᱫᱟᱱ ᱢᱮᱱᱫᱟ, ᱢᱟᱞᱟᱭ ᱢᱮᱛᱟᱭ ᱠᱟᱱᱟ ᱡᱮ ᱟᱯᱮ ᱫᱚ ᱠᱤᱥᱟᱹᱬ ᱦᱚᱲ ᱠᱟᱱᱟ ᱯᱮ, ᱦᱮᱸ, ᱟᱛᱳ ᱨᱮᱱ ᱦᱚᱲ ᱥᱮ ᱫᱤᱥᱚᱢ ᱦᱚᱲ ᱟᱢ ᱫᱚ ᱵᱮᱥ ᱥᱮ ᱵᱟᱹᱲᱤᱡ ᱠᱚ ᱢᱚᱱᱮ ᱢᱮᱭᱟ, ᱛᱚ ᱚᱱᱟ ᱞᱮᱠᱟ ᱛᱮᱫᱚ ᱟᱢ ᱫᱚ ᱨᱩᱣᱟᱹᱲ ᱪᱟᱞᱟᱜ ᱢᱮ᱾ ᱛᱚ ᱚᱱᱟᱨᱮ ᱡᱟᱦᱟᱸ ᱛᱮᱞᱟ ᱥᱮ ᱡᱚᱵᱟᱵ ᱡᱟᱦᱟᱸ ᱠᱟᱛᱷᱟ ᱢᱟᱞᱟᱭ ᱮᱢ ᱠᱟᱫᱟ, ᱚᱱᱟ ᱫᱚ ᱟᱹᱰᱤ ᱱᱟᱯᱟᱭ ᱠᱟᱛᱷᱟ ᱠᱟᱱᱟ ᱥᱮ ᱢᱚᱡᱽ ᱠᱟᱛᱷᱟ ᱠᱟᱱᱟ᱾ ᱡᱮ ᱢᱮᱱᱫᱟ ᱪᱮᱫ ᱞᱮᱫᱟᱭ, ᱜᱟᱛᱮ ᱫᱤᱥᱚᱢ ᱦᱚᱲ ᱪᱮᱫ ᱠᱚ ᱢᱮᱱᱟ, ᱥᱟᱶᱛᱟ ᱨᱮᱱ ᱦᱚᱲ ᱪᱮᱫ ᱠᱚ ᱢᱮᱱᱟ, ᱚᱱᱟ ᱢᱟ ᱫᱚ ᱩᱱᱠᱩ ᱫᱚᱠᱚ ᱢᱮᱱ ᱜᱮᱭᱟ, ᱠᱚ ᱢᱮᱱ ᱦᱚᱪᱚ ᱟᱠᱚ ᱢᱮ, ᱚᱱᱟ ᱥᱚᱸᱜᱮ ᱤᱧᱟᱹᱜ ᱫᱚ ᱪᱮᱫ ᱦᱚᱸ ᱯᱷᱟᱨᱟᱠ ᱥᱮ ᱢᱚᱱᱮᱨᱮ ᱪᱮᱫ ᱦᱚᱸ ᱵᱟᱹᱱᱩᱜ ᱛᱤᱧᱟᱹ᱾ ᱛᱚ ᱟᱢ ᱱᱤᱭᱮ ᱜᱮ ᱤᱧ, ᱟᱞᱟᱝ ᱱᱤᱭᱮ ᱜᱮ ᱜᱷᱟᱨᱚᱸᱡᱽ, ᱟᱢ ᱟᱛᱮᱫ ᱜᱮ ᱤᱧ ᱜᱷᱟᱨᱚᱸᱡᱽ ᱤᱧ ᱵᱮᱱᱟᱣᱟ, ᱜᱷᱟᱨᱚᱸᱡᱽ ᱱᱤᱭᱮ ᱜᱮ ᱟᱹᱛᱩ, ᱟᱨ ᱟᱹᱛᱩ ᱱᱤᱭᱮ ᱜᱮ ᱫᱤᱥᱚᱢ᱾ ᱟᱨ ᱪᱮᱫ ᱞᱮᱠᱟ ᱡᱟᱦᱟᱸ ᱫᱤᱥᱚᱢ ᱨᱮ, ᱡᱟᱦᱟᱸ ᱥᱟᱶᱛᱟ ᱨᱮ, ᱡᱟᱦᱟᱸ ᱡᱟᱹᱛ ᱨᱮ ᱦᱩᱰᱤᱧ ᱢᱟᱨᱟᱝ ᱠᱟᱛᱷᱟ ᱢᱮᱱᱟᱜᱼᱟ, ᱪᱮ ᱨᱮᱸᱜᱮᱡ ᱠᱤᱥᱟᱹᱲ ᱨᱮᱱᱟᱜ ᱦᱤᱨᱠᱟᱹ ᱢᱮᱱᱟᱜᱼᱟ, ᱚᱱᱟ ᱫᱤᱥᱚᱢ ᱥᱟᱶᱛᱟ ᱛᱤᱥ ᱦᱚᱸ ᱵᱟᱝ ᱦᱟᱨᱟ ᱨᱟᱠᱟᱵ ᱫᱟᱲᱮᱭᱟᱜᱼᱟ᱾ ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱮᱵᱚᱝ ᱱᱚᱣᱟ ᱫᱚ ᱡᱚᱛᱷᱟᱛ ᱞᱮᱠᱟᱛᱮ ᱥᱟᱶᱛᱟ ᱨᱮ ᱥᱮ ᱥᱚᱢᱟᱡᱽ ᱨᱮ, ᱫᱤᱥᱚᱢ ᱨᱮ ᱥᱟᱱᱟᱢ ᱜᱮ ᱢᱟᱹᱱᱢᱤ ᱠᱟᱱᱟ ᱵᱚᱱ ᱟᱨ ᱢᱟᱹᱱᱢᱤ ᱞᱮᱠᱟᱛᱮ ᱛᱟᱦᱮᱸ ᱜᱮ ᱞᱟᱹᱠᱛᱤ ᱠᱟᱱᱟ᱾ ᱛᱚ ᱟᱵᱚ ᱡᱮ ᱱᱚᱜᱼᱚᱭ ᱥᱟᱶᱛᱟ ᱨᱮ ᱱᱚᱝᱠᱟ ᱵᱚᱱ, ᱥᱟᱶᱛᱟ ᱨᱮ ᱵᱚᱱ ᱵᱮᱱᱟᱣ ᱟᱠᱟᱫᱟ ᱥᱮ, ᱟᱨ ᱟᱵᱚ ᱠᱚ ᱢᱩᱫᱽ ᱨᱮᱜᱮ ᱦᱤᱥᱠᱟᱹ ᱦᱤᱯᱤᱥᱟᱹᱣ ᱥᱮ ᱡᱟᱹᱛᱤ ᱫᱷᱚᱨᱚᱢ ᱥᱮ ᱨᱮᱸᱜᱮᱡ ᱠᱤᱥᱟᱹᱲ, ᱦᱮᱸ, ᱛᱚ ᱱᱚᱜᱼᱚᱭ ᱡᱟᱦᱟᱸ ᱵᱤᱵᱷᱮᱫ ᱢᱮᱱᱟᱜ ᱟᱠᱟᱫᱟ, ᱚᱱᱟ ᱞᱮᱠᱟᱛᱮ ᱟᱵᱚᱣᱟᱜ ᱥᱟᱶᱛᱟ ᱛᱚ ᱡᱟᱦᱟᱸ ᱢᱟᱞᱟᱣᱟᱜ ᱩᱭᱦᱟᱹᱨ ᱵᱷᱟᱵᱽᱱᱟ ᱞᱮᱫᱟ, ᱚᱱᱟ ᱞᱮᱠᱟᱛᱮ ᱱᱚᱣᱟ ᱥᱟᱶᱛᱟ ᱫᱚ ᱵᱟᱝ ᱦᱟᱨᱟ ᱨᱟᱠᱟᱵ ᱫᱟᱲᱮᱭᱟᱜᱼᱟ, ᱵᱟᱝ ᱦᱟᱨᱟ ᱨᱟᱠᱟᱵ ᱫᱟᱲᱮᱭᱟᱜᱼᱟ, ᱦᱮᱸ ᱥᱮ᱾ ᱛᱚ ᱥᱟᱱᱟᱢ ᱠᱚᱜᱮ ᱢᱟᱹᱱᱢᱤ ᱠᱟᱱᱟ ᱵᱚᱱ, ᱱᱚᱣᱟ ᱥᱟᱱᱟᱢ ᱠᱚ ᱢᱤᱫ ᱠᱟᱛᱮᱫ ᱜᱮ ᱱᱚᱣᱟ ᱫᱤᱥᱚᱢ ᱥᱮ ᱟᱛᱳ ᱨᱮ ᱛᱟᱦᱮᱱᱟᱵᱚᱱ ᱢᱟᱹᱱᱢᱤ ᱞᱮᱠᱟᱛᱮ᱾ ᱛᱚ ᱚᱱᱟ ᱵᱟᱝ ᱠᱟᱛᱮ ᱡᱩᱫᱤ ᱟᱵᱚ ᱠᱚ ᱢᱩᱫᱽ ᱨᱮᱜᱮ ᱡᱩᱫᱤ ᱱᱚᱝᱠᱟ ᱦᱤᱥᱠᱟᱹ ᱥᱮ ᱦᱤᱥᱠᱟᱹ ᱦᱤᱯᱤᱥᱟᱹ ᱥᱮ ᱠᱟᱹᱭᱡᱟᱹ ᱠᱷᱟᱹᱯᱟᱹᱨᱤ ᱦᱩᱭᱩᱜᱼᱟ, ᱮᱸᱰᱮᱠᱷᱟᱱ ᱫᱚ ᱟᱵᱚᱣᱟᱜ ᱡᱟᱹᱛᱤ ᱥᱮ ᱥᱚᱢᱟᱡᱽ ᱛᱤᱥ ᱨᱮᱦᱚᱸ ᱵᱟᱝ ᱮ ᱞᱟᱦᱟ ᱫᱟᱲᱮᱭᱟᱜᱼᱟ, ᱦᱮᱸ ᱥᱮ᱾ ᱛᱚ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱟᱠᱷᱲᱟ ᱱᱟᱢᱵᱟᱨ 28, ᱢᱮᱱᱫᱚ 28 ᱱᱟᱢᱵᱟᱨ ᱟᱠᱷᱲᱟ᱾ ᱤᱱᱟᱹ ᱯᱚᱨᱮ ᱨᱮᱱᱟᱜ ᱟᱠᱷᱲᱟ ᱫᱚ ᱪᱮᱫ ᱞᱮᱫᱟᱭ? ᱢᱤᱞᱚᱱ ᱫᱚ ᱢᱟᱞᱟ ᱪᱟᱸᱫᱟᱱ ᱧᱮᱞᱛᱮ ᱦᱟᱦᱟᱲᱟᱜ ᱠᱟᱱᱟᱭ, ᱩᱱ ᱡᱚᱠᱷᱚᱡ ᱠᱮᱞᱢᱮᱨᱤ ᱦᱤᱡᱩᱜ ᱟᱭ, ᱦᱮᱸ ᱥᱮ᱾ ᱛᱚ ᱯᱚᱨᱮᱨ ᱯᱟᱴ ᱠᱟᱱᱟ ᱱᱚᱣᱟ ᱫᱚ, ᱡᱮ ᱢᱤᱞᱚᱱ ᱪᱮᱫ ᱢᱮᱱᱫᱟ? ᱤᱦ, ᱢᱟᱞᱟ ᱥᱟᱶᱛᱮ ᱪᱟᱸᱫᱟᱱ, ᱪᱟᱸᱫᱟᱱ ᱟᱞᱚᱢ ᱟᱥᱚᱜᱼᱟ ᱢᱤᱞᱣᱟᱹ ᱞᱟᱹᱣᱠᱟᱹ ᱨᱤᱱᱤᱡ ᱞᱟᱹᱣᱲᱤᱭᱟᱹ ᱛᱟᱦᱮᱸ ᱠᱟᱛᱮᱫ ᱚᱜᱚᱢ ᱫᱚᱨᱭᱟ ᱫᱟᱨᱦᱟ ᱫᱟᱜ ᱠᱷᱚᱱᱟᱢ ᱯᱟᱭᱨᱟ ᱯᱟᱨᱚᱢᱚᱜᱼᱟ ᱢᱮᱱᱛᱮ᱾ ᱢᱤᱞᱚᱱ ᱱᱚᱰᱮ ᱫᱚ ᱠᱤᱱᱛᱩ ᱢᱤᱫᱴᱟᱝ ᱠᱷᱚᱞ ᱱᱟᱭᱚᱠ ᱥᱮ ᱠᱷᱚᱞ ᱪᱚᱨᱤᱛᱟᱱ ᱞᱮᱠᱟᱛᱮ ᱱᱚᱰᱮ ᱱᱚᱣᱟ ᱠᱟᱛᱷᱟ ᱫᱚᱭ ᱢᱮᱱᱮᱫ ᱠᱟᱱᱟ᱾ ᱛᱟᱨᱯᱚᱨᱮ ᱠᱮᱞᱢᱮᱴ ᱮ ᱦᱮᱡ ᱮᱱᱟ, ᱜᱚᱢᱠᱮ ᱦᱟᱯᱮ ᱩᱱᱟᱹᱜ ᱟᱹᱴᱩ ᱯᱟᱹᱴᱩ ᱞᱮᱱᱠᱷᱟᱱ ᱚᱠᱟ ᱠᱟᱹᱢᱤ ᱦᱚᱸ ᱵᱟᱝ ᱜᱟᱱᱚᱜᱼᱟ᱾ ᱢᱤᱞᱣᱟᱹ ᱫᱩᱞᱟᱹᱲ ᱫᱚ ᱟᱹᱰᱤ ᱜᱟᱹᱦᱤᱨ ᱛᱮ ᱨᱮᱦᱮᱫ ᱟᱹᱛᱤᱧᱟ᱾ ᱛᱚ ᱠᱮᱞᱢᱮᱴ ᱦᱚᱸ ᱟᱹᱰᱤ ᱵᱩᱡᱽ ᱠᱟᱛᱮᱫ ᱱᱚᱣᱟ ᱠᱟᱛᱷᱟ ᱫᱚᱭ ᱨᱚᱲᱮᱫ ᱠᱟᱱᱟ᱾ ᱛᱟᱨᱯᱚᱨᱮ ᱢᱤᱞᱚᱱᱮ ᱢᱮᱱᱮᱫ ᱠᱟᱱᱟ, ᱪᱮᱫ ᱱᱤᱛ ᱦᱚᱸ ᱩᱰᱟᱹᱝ ᱡᱚᱝ ᱪᱮᱬᱮ ᱪᱤᱯᱨᱩᱫ ᱫᱟᱨᱮ ᱨᱮᱱᱟᱝ ᱰᱟᱹᱨ ᱮ ᱵᱟᱪᱷᱟᱣᱟ ᱥᱮ ᱫᱟᱨᱮ ᱨᱮᱱᱟᱝ ᱰᱟᱹᱨ ᱮ ᱪᱟᱠᱟᱲᱟ? ᱠᱮᱞᱢᱮᱴ ᱮ ᱢᱮᱱᱮᱫ ᱠᱟᱱᱟ, ᱜᱚᱢᱠᱮ ᱵᱟᱝᱟ, ᱵᱚᱨᱚᱝ ᱫᱟᱨᱮ ᱨᱮᱱᱟᱜ ᱰᱟᱹᱨ ᱮ ᱥᱚᱵᱷᱟᱭᱟ, ᱢᱮᱱᱠᱷᱟᱱ ᱡᱷᱚᱢ ᱡᱷᱚᱢ ᱡᱟᱹᱲᱤ ᱫᱟᱜ ᱛᱮ ᱨᱮᱦᱚᱸ ᱡᱩᱞ ᱟᱛᱟᱨ ᱥᱮᱸᱜᱮᱞ ᱫᱚ ᱵᱟᱝ ᱤᱬᱤᱡᱚᱜᱼᱟ, ᱵᱤᱪᱠᱚᱢ ᱥᱟᱞᱜᱟᱜᱼᱟ᱾ ᱢᱟᱞᱟ ᱟᱨ ᱪᱟᱸᱫᱟᱱ ᱛᱟᱞᱟᱨᱮ ᱛᱤᱱᱟᱹᱜ ᱫᱩᱞᱟᱹᱲ ᱢᱮᱱᱟᱜᱼᱟ, ᱚᱠᱚᱭᱮ ᱵᱟᱰᱟᱭ? ᱢᱤᱞᱚᱱᱮ ᱢᱮᱱᱮᱫ ᱠᱟᱱᱟ, ᱵᱚᱠᱚᱧ, ᱨᱟᱹᱥᱠᱟᱹ ᱟᱨ ᱵᱷᱟᱵᱽᱱᱟ ᱫᱚ ᱵᱟᱱᱟᱨ ᱜᱮ ᱢᱤᱫ ᱫᱷᱟᱣ ᱛᱮ ᱫᱷᱟᱹᱨᱛᱤ ᱪᱮᱛᱟᱱ ᱵᱟᱹᱨᱰᱩ ᱞᱮᱠᱟ ᱠᱤᱱ ᱜᱩᱨᱞᱟᱹᱣ ᱵᱟᱲᱟᱭᱟ, ᱢᱮᱱᱠᱷᱟᱱ ᱡᱟᱦᱟᱸ ᱨᱮ ᱟᱸᱥ ᱛᱟᱦᱮᱱᱟ, ᱚᱸᱰᱮ ᱫᱚ ᱜᱷᱟᱹᱲᱤ ᱜᱷᱟᱹᱲᱤ ᱢᱚᱱᱮᱭ ᱪᱩᱢᱩᱞᱟ, ᱫᱷᱟᱫᱚᱥᱟᱭ, ᱚᱱᱛᱚᱨ ᱢᱚᱱᱮ ᱡᱤᱣᱤᱭᱮ ᱞᱚ ᱟᱹᱪᱩᱨᱟ᱾ ᱠᱮᱞᱢᱮᱴ, ᱥᱤᱨᱡᱚᱱ ᱨᱮᱱᱟᱜ ᱱᱚᱣᱟ ᱥᱚᱡᱚᱱᱛᱚᱨ ᱫᱷᱟᱹᱨᱛᱤ ᱨᱮ ᱚᱠᱚᱭ ᱥᱟᱶ ᱚᱠᱚᱭᱟᱜ ᱛᱤᱱᱨᱮ ᱧᱟᱯᱟᱢ ᱟᱨ ᱵᱟᱯᱟᱠ ᱨᱮᱱᱟᱜ ᱠᱟᱛᱷᱟ ᱢᱮᱱᱟᱜᱼᱟ, ᱚᱱᱟ ᱫᱚ ᱢᱚᱞᱚᱝ ᱚᱞᱚᱝ ᱨᱮᱜᱮ ᱢᱮᱱᱟᱜᱼᱟ, ᱚᱱᱟᱜᱮ ᱠᱟᱱᱟ᱾ ᱥᱤᱨᱡᱚᱱᱟᱜ ᱥᱚᱡᱚᱱᱛᱚᱨ ᱨᱩᱯ ᱫᱚ᱾ ᱫᱮᱞᱟᱝ ᱥᱮ ᱚᱱᱟ ᱡᱷᱟᱨᱱᱟ ᱥᱮᱫ ᱞᱟᱝ ᱨᱩᱣᱟᱹᱲᱟ, ᱢᱤᱞᱚᱱ ᱫᱮᱞᱟᱝ᱾ ᱛᱚ ᱢᱤᱞᱚᱱ ᱛᱟᱹᱠᱤᱱ ᱠᱤᱱ ᱪᱟᱞᱟᱣ ᱮᱱᱟ, ᱦᱮᱸ ᱥᱮ᱾ ᱱᱚᱣᱟ ᱛᱟᱦᱮᱸ ᱠᱟᱱᱟ ᱡᱟᱦᱟᱸ ᱫᱚ 28 ᱟᱠᱷᱲᱟ ᱱᱟᱢᱵᱟᱨ᱾ ᱛᱚ ᱱᱚᱣᱟ ᱜᱮ ᱛᱟᱦᱮᱸ ᱠᱟᱱᱟ ᱛᱮᱦᱮᱧᱟᱜ ᱜᱟᱞᱢᱟᱨᱟᱣ ᱥᱟᱛᱟᱢ᱾ ᱤᱱᱟᱹ ᱯᱚᱨᱮ ᱫᱚ ᱟᱨᱚ 29 ᱯᱟᱨᱴ ᱨᱮᱵᱚᱱ ᱜᱟᱞᱢᱟᱨᱟᱣᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾